ᱵᱩᱞ ᱠᱚᱫᱚ ᱵᱟᱝ ᱜᱮ᱾ ᱟᱪᱪᱷᱟ, ᱡᱚᱦᱟᱨ ᱜᱮ ᱢᱟᱱᱚᱛᱤᱭᱟᱹ᱾ ᱟᱪᱪᱷᱟ, ᱧᱩᱛᱩᱢ ᱫᱚ ᱪᱮᱫ ᱛᱟᱹᱵᱤᱱ ᱟᱹᱵᱤᱱᱟᱜ ᱫᱚ? ᱟᱹᱞᱤᱧᱟᱜ ᱫᱚ ᱜᱟᱹᱣᱨᱟᱹ ᱥᱚᱨᱮᱱ᱾ ᱟᱪᱪᱷᱟ, ᱚᱲᱟᱜ ᱫᱚ ᱚᱠᱟᱨᱮ? ᱥᱚᱱᱟᱜᱟᱲᱟ᱾ ᱥᱚᱱᱟᱜᱟᱲᱟ ᱜᱮ? ᱦᱳᱭ, ᱥᱚᱱᱟᱜᱟᱲᱟ᱾ ᱟᱪᱪᱷᱟ, ᱡᱚᱛᱚ ᱜᱮ ᱥᱚᱱᱟᱜᱟᱲᱟ ᱨᱮᱱ ᱠᱟᱱᱟ ᱠᱚ ᱱᱚᱛᱮ᱾ ᱟᱪᱪᱷᱟ, ᱟᱪᱪᱷᱟ᱾ ᱦᱳᱭ᱾ ᱱᱤᱛᱚᱜ ᱥᱚᱨᱠᱟᱨ ᱴᱷᱮᱱ ᱪᱮᱫ ᱵᱤᱱ ᱫᱟᱹᱵᱤᱭᱮᱫᱼᱟ? ᱱᱤᱛᱚᱜ ᱵᱷᱳᱴ ᱯᱟᱛᱟ ᱥᱮᱴᱮᱨᱚᱜ ᱠᱟᱱᱟ, ᱱᱚᱣᱟ ᱵᱷᱳᱴ ᱨᱮ ᱚᱠᱚᱭ ᱵᱷᱳᱴ ᱵᱤᱱ ᱮᱢᱟᱭᱟ? ᱵᱷᱳᱴ ᱫᱚ ᱟᱹᱞᱤᱧ ᱫᱚ ᱱᱟᱦᱟᱜ ᱚᱠᱚᱭ ᱞᱤᱧ ᱮᱢᱟᱭ ᱠᱟᱱᱟ? ᱥᱚᱢᱮᱛ ᱥᱚᱨᱮᱱ ᱜᱮ ᱱᱟᱦᱟᱜ ᱵᱷᱳᱴ ᱮᱢᱚᱜ ᱢᱟᱞᱤᱧ ᱞᱟᱹᱭᱮᱜᱼᱟ᱾ ᱟᱹᱞᱤᱧ ᱢᱟ ᱯᱟᱹᱦᱤᱞ ᱠᱷᱚᱱᱟᱜ ᱚᱱᱟ ᱪᱷᱟᱯ ᱨᱮᱜᱮ ᱞᱤᱧ ᱮᱢ ᱟᱠᱟᱜᱼᱟ᱾ ᱟᱜᱼᱥᱟᱨ ᱜᱮ᱾ ᱦᱳᱭ, ᱟᱜᱼᱥᱟᱨ ᱨᱮᱜᱮ᱾ ᱟᱜᱼᱥᱟᱨ ᱨᱮᱜᱮ᱾ ᱦᱳᱭ᱾ ᱟᱨ ᱱᱤᱛᱚᱜ ᱩᱱᱤ ᱜᱮᱵᱤᱱ ᱮᱢᱟᱭ ᱠᱟᱱᱟ ᱛᱟᱦᱚᱞᱮ? ᱮᱢᱟᱭᱟᱵᱤᱱ, ᱮᱢᱟᱭᱟ᱾ ᱦᱳᱭ, ᱩᱱᱤ ᱜᱮᱞᱤᱧ ᱮᱢᱟᱭᱟ᱾ ᱟᱨ ᱡᱟᱦᱟᱱᱟᱜ ᱠᱚ ᱚᱱᱠᱟᱱ? ᱟᱹᱞᱤᱧ ᱫᱚ ᱩᱱᱤ ᱜᱮᱞᱤᱧ ᱮᱢᱟᱭᱟ ᱱᱟᱦᱟᱜ, ᱯᱟᱹᱦᱤᱞ ᱠᱷᱚᱱ ᱞᱤᱧ ᱮᱢ ᱟᱠᱟᱜᱼᱟ, ᱢᱮᱱᱠᱷᱟᱱ ᱫᱚ ᱱᱤᱛᱚᱜ ᱫᱚ ᱟᱹᱞᱤᱧ ᱫᱚ ᱪᱮᱫ ᱦᱚᱸ ᱵᱟᱹᱞᱤᱧ ᱧᱟᱢᱮᱜᱼᱟ᱾ ᱢᱟᱹᱭᱟ ᱯᱩᱭᱥᱟᱹ ᱦᱚᱸ ᱵᱟᱝᱟ ᱟᱨ ᱚᱱᱟ ᱯᱮᱱᱥᱚᱱ ᱦᱚᱸ ᱵᱟᱝᱟ, ᱟᱹᱞᱤᱧ ᱫᱚ ᱵᱟᱹᱞᱤᱧ ᱧᱟᱢᱮᱜᱼᱟ᱾ ᱦᱳᱭ᱾ ᱠᱟᱜᱚᱡᱽ ᱦᱚᱸᱞᱤᱧ ᱡᱚᱢᱟ ᱟᱠᱟᱜᱼᱟ, ᱮᱱ ᱨᱮᱦᱚᱸ ᱯᱩᱭᱥᱟᱹ ᱫᱚ ᱟᱹᱞᱤᱧ ᱫᱚ ᱵᱟᱭ ᱦᱤᱡᱩᱜ ᱠᱟᱱᱟ ᱟᱨ ᱤᱱᱫᱨᱟ ᱟᱵᱟᱥ ᱦᱚᱸ ᱵᱟᱝᱟ, ᱟᱹᱞᱤᱧᱟᱜ ᱫᱚ ᱚᱲᱟᱜ ᱫᱩᱣᱟᱹᱨ ᱦᱚᱸ ᱵᱟᱹᱪᱩᱜ ᱛᱟᱹᱞᱤᱧᱟ᱾ ᱮᱱᱠᱷᱟᱱ ᱦᱮᱢᱚᱱᱛ ᱥᱚᱨᱮᱱ ᱪᱮᱫ ᱵᱤᱱ ᱢᱮᱛᱟᱭᱟ? ᱩᱱᱤ ᱫᱚ ᱮᱱᱠᱷᱟᱱ ᱫᱚ ᱪᱮᱫ ᱞᱤᱧ ᱢᱮᱛᱟᱭᱟ? ᱱᱤᱛᱚᱜ ᱟᱢ ᱜᱤᱧ ᱮᱢᱟᱢ ᱠᱟᱱᱟ, ᱤᱧ ᱫᱚ ᱱᱚᱣᱟ ᱚᱱᱟ ᱵᱟᱹᱧ ᱧᱟᱢᱮᱜᱼᱟ, ᱤᱧ ᱫᱚ ᱧᱟᱢ ᱦᱚᱪᱚᱧ ᱢᱮ, ᱚᱱᱟ ᱞᱤᱧ ᱢᱮᱛᱟᱭᱟ᱾ ᱟᱪᱪᱷᱟ, ᱦᱳᱭ᱾ ᱚᱲᱟᱜ ᱦᱚᱸ ᱧᱟᱢ ᱫᱚᱨᱠᱟᱨ, ᱟᱨ ᱱᱚᱣᱟ ᱡᱟᱦᱟᱸ ᱢᱟᱭᱟ ᱥᱚᱢᱢᱟᱱ ᱠᱚ, ᱯᱮᱱᱥᱚᱱ ᱠᱚ ᱪᱮᱫ ᱠᱚ ᱧᱟᱢᱚᱜ ᱠᱟᱱᱟ, ᱚᱱᱟ ᱜᱮᱞᱤᱧ ᱢᱮᱛᱟᱭᱟ, ᱦᱳᱭ᱾ ᱡᱟᱦᱟᱱᱟᱜ ᱜᱤᱧ ᱧᱟᱢ ᱢᱟ, ᱵᱟᱝ? ᱦᱳᱭ, ᱧᱟᱢ ᱢᱟᱹᱧ, ᱮᱠᱫᱚᱢ ᱜᱮ ᱪᱮᱫ ᱦᱚᱸ ᱵᱟᱹᱧ ᱧᱟᱢ ᱩᱛᱟᱹᱨᱮᱫ ᱫᱚ, ᱮᱠᱫᱚᱢ ᱜᱤᱫᱽᱨᱟᱹ ᱵᱟᱨᱭᱟ ᱦᱮᱱᱟᱜ ᱠᱤᱱᱟ, ᱪᱤᱠᱟᱹᱧ ᱟᱹᱥᱩᱞ ᱠᱤᱱᱟ? ᱱᱟᱛᱮ ᱤᱧ ᱢᱟ ᱨᱮᱸᱜᱮᱡ ᱦᱚᱲ ᱠᱟᱱᱟ᱾ ᱦᱳᱭ᱾ ᱨᱮᱸᱜᱮᱡ ᱢᱟ ᱨᱮᱸᱜᱮᱡ, ᱮᱱᱠᱷᱟᱱ ᱨᱟᱹᱥᱠᱟᱹ ᱨᱮᱢᱟ ᱛᱟᱦᱮᱱ ᱜᱮ ᱦᱩᱭᱩᱜᱼᱟ᱾ ᱦᱳᱭ, ᱟᱫᱚ ᱱᱟᱦᱟᱜ ᱵᱟᱥᱠᱮ ᱜᱚᱫ ᱟᱠᱟᱫ ᱦᱳᱭ, ᱫᱚᱞᱤᱧ᱾ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱟᱨ ᱥᱚᱦᱨᱟᱭ ᱵᱟᱥᱠᱮ ᱟᱠᱟᱱᱟ᱾ ᱛᱮᱦᱮᱧ ᱫᱚᱢᱮᱧ ᱵᱩᱞ ᱟᱠᱟᱱᱟ᱾ ᱟᱪᱪᱷᱟ, ᱢᱟ ᱚᱱᱟ ᱢᱤᱫᱴᱟᱝ ᱥᱚᱦᱨᱟᱭ ᱥᱮᱨᱮᱧ ᱜᱮ ᱛᱟᱦᱚᱞᱮ, ᱟᱢ ᱢᱟ ᱧᱮᱞ ᱟᱠᱟᱫ ᱢᱮᱭᱟᱞᱮ, ᱚᱱᱟ ᱥᱮᱨᱮᱧ ᱠᱚ ᱟᱹᱰᱤ ᱜᱮᱢ ᱥᱮᱨᱮᱧᱟ, ᱟᱹᱰᱤ ᱪᱮᱦᱨᱟᱢ ᱥᱮᱨᱮᱧ ᱫᱟᱲᱮᱭᱟᱜᱼᱟ᱾ ᱞᱚᱞᱚ ᱞᱮᱴᱚ ᱨᱮᱜᱮ ᱵᱟᱠᱷᱟᱡ ᱤᱧ ᱠᱷᱟᱹᱞᱤ ᱟᱠᱟᱱᱟ, ᱚᱱᱟ ᱠᱚᱧ ᱥᱮᱨᱮᱧ᱾ ᱦᱚᱸ, ᱦᱚᱸ, ᱚᱱᱟ, ᱦᱚᱸ, ᱚᱱᱟᱜᱮ, ᱚᱱᱟᱜᱮ᱾ ᱦᱚᱸ, ᱦᱚᱸ, ᱮᱠᱫᱚᱢ, ᱮᱠᱫᱚᱢ᱾ ᱵᱤᱨᱚᱲ ᱪᱮᱢᱮ ᱡᱩᱲᱤ ᱵᱟᱹᱫᱩᱠ ᱥᱟᱰᱮ ᱠᱟᱫᱟ, ᱵᱤᱨᱚᱲ ᱪᱮᱢᱮ ᱡᱩᱲᱤ ᱵᱟᱹᱫᱩᱠ ᱥᱟᱰᱮ ᱠᱟᱱ, ᱮᱠᱞᱟ ᱠᱟᱢᱟᱱᱟ ᱯᱩᱨᱮ ᱵᱟᱡᱟ ᱵᱟᱡᱟ ᱟᱠᱟᱱ᱾ ᱤᱧ ᱫᱩᱧ ᱢᱮᱱᱮᱫ ᱯᱟᱞᱮᱱᱮ ᱨᱟᱡᱮ ᱵᱟᱯᱞᱟ ᱟᱠᱟᱱᱟ, ᱤᱧ ᱫᱩᱧ ᱢᱮᱱᱮᱫ ᱯᱟᱞᱮᱱᱮ ᱨᱟᱡᱮ ᱵᱟᱯᱞᱟ ᱟᱠᱟᱱ᱾ ᱦᱟᱨᱮ ᱜᱟᱹᱰᱤ ᱟᱹᱫᱤᱵᱟᱹᱥᱤ ᱫᱤᱥᱚᱢ ᱠᱚ ᱨᱮᱯᱮᱡ ᱟᱠᱟᱱ᱾ ᱦᱟᱺᱰᱤ ᱠᱟᱹᱴᱤᱡ ᱤᱧ ᱧᱩ ᱞᱮᱜᱮ᱾